ᱜᱚᱢᱠᱮ, ᱡᱚᱦᱟᱨ ᱜᱮ᱾ ᱱᱚᱜᱼᱚᱭ 2021 ᱥᱟᱞ, ᱱᱚᱣᱟ 21 ᱥᱟᱞ ᱫᱚ ᱟᱹᱰᱤ ᱢᱟᱨᱟᱝ ᱢᱤᱫᱴᱟᱝ ᱥᱟᱞ ᱦᱤᱥᱟᱹᱵ ᱛᱮ ᱱᱚᱝᱠᱟ ᱜᱮ ᱟᱵᱚᱣᱟᱜ ᱢᱮᱱᱟᱜᱼᱟ ᱡᱮ ᱱᱚᱣᱟ ᱥᱟᱞ ᱨᱮᱫᱚ ᱟᱵᱚᱣᱟᱜ ᱡᱚᱱᱚᱜᱚᱱᱚᱱᱟ ᱢᱮᱱᱟᱜᱼᱟ ᱵᱟ ᱥᱮᱱᱥᱟᱥ ᱢᱮᱱᱟᱜᱼᱟ᱾ ᱛᱚ ᱱᱚᱰᱮ ᱟᱵᱚ ᱟᱹᱫᱤᱵᱟᱹᱥᱤ ᱠᱚᱦᱚᱸ ᱧᱮᱞᱚᱜ ᱠᱟᱱᱟ ᱵᱤᱵᱷᱤᱱᱱᱚ ᱥᱚᱝᱜᱚᱴᱷᱚᱱ ᱠᱚ, ᱚᱠᱚᱭ ᱥᱟᱹᱨᱤ, ᱚᱠᱚᱭ ᱥᱟᱨᱱᱟ, ᱟᱨᱦᱚᱸ ᱵᱤᱵᱷᱤᱱᱱᱚ ᱦᱚᱲ ᱱᱟᱱᱟ ᱢᱩᱱᱤ ᱱᱟᱱᱟ ᱢᱚᱛ ᱵᱚᱱ ᱮᱢ ᱮᱫᱟ᱾ ᱛᱚ ᱟᱹᱞᱤᱧᱟᱜ ᱫᱚ ᱱᱚᱣᱟ ᱟᱹᱵᱤᱱ ᱴᱷᱮᱱ ᱠᱩᱠᱞᱤ, ᱱᱚᱣᱟ ᱜᱮ ᱵᱟᱲᱟᱭ ᱥᱟᱱᱟᱭᱮᱫ ᱞᱤᱧᱟ ᱡᱮ ᱟᱵᱚ ᱛᱟᱢᱟᱢ ᱟᱹᱫᱤᱵᱟᱹᱥᱤ ᱠᱚᱣᱟᱜ ᱢᱟᱱᱮ ᱫᱷᱚᱨᱚᱢ ᱠᱳᱰ ᱨᱮᱱᱟᱜ ᱞᱟᱹᱠᱛᱤ ᱛᱤᱱᱟᱹᱜ ᱢᱮᱱᱟᱜᱼᱟ? ᱴᱷᱤᱠ ᱟᱪᱷᱮ, ᱟᱹᱰᱤ ᱞᱟᱹᱠᱛᱤ, ᱟᱹᱰᱤ ᱜᱮ ᱢᱚᱦᱚᱛᱛᱚᱯᱩᱨᱱᱚ ᱟᱹᱵᱤᱱ ᱠᱩᱠᱞᱤ ᱵᱤᱱ ᱫᱚᱦᱚ ᱠᱮᱜᱼᱟ᱾ ᱱᱚᱣᱟ ᱥᱟᱹᱨᱤ ᱟᱹᱰᱤ ᱞᱟᱹᱠᱛᱤ ᱠᱟᱱᱟ᱾ ᱟᱵᱚ ᱱᱚᱣᱟ ᱫᱷᱚᱨᱚᱢ ᱠᱳᱰ ᱤᱫᱤ ᱠᱟᱛᱮ ᱢᱚᱛᱚᱵᱷᱮᱫ ᱢᱮᱱᱟᱜ ᱟᱠᱟᱫ ᱵᱚᱱᱟ ᱱᱚᱰᱮ᱾ ᱩᱱ ᱫᱷᱟᱹᱵᱤᱡ ᱧᱮᱞ ᱵᱤᱱ, ᱱᱤᱛᱚᱝ ᱵᱷᱟᱨᱚᱛ ᱫᱤᱥᱚᱢ ᱯᱷᱩᱨᱜᱟᱹᱞ ᱮᱱᱟ, 75 ᱵᱚᱪᱷᱚᱨ ᱥᱟᱫᱷᱤᱱᱚᱛᱟ ᱵᱚᱱ ᱢᱟᱱᱟᱣ ᱠᱮᱜᱼᱟ᱾ ᱢᱮᱱᱠᱷᱟᱡ ᱵᱷᱟᱨᱚᱛ ᱨᱮᱭᱟᱜ ᱥᱚᱝᱵᱤᱫᱷᱟᱱ ᱡᱚᱠᱷᱚᱱ 1939 ᱨᱮ ᱥᱚᱝᱵᱤᱫᱷᱟᱱ ᱥᱚᱵᱷᱟ ᱨᱮ ᱯᱟᱨᱤᱛ ᱮᱱᱟ ᱟᱨ 26 ᱡᱟᱱᱩᱣᱟᱨᱤ 1950 ᱨᱮ ᱱᱚᱣᱟ ᱞᱟᱹᱜᱩᱭᱮᱱᱟ, ᱟᱨ ᱚᱱᱟ ᱥᱟᱶ ᱛᱮᱜᱮ ᱵᱷᱟᱨᱚᱛ ᱨᱮᱭᱟᱜ ᱥᱚᱝᱵᱤᱫᱷᱟᱱ ᱨᱮ ᱛᱩᱨᱩᱭ ᱜᱚᱴᱟᱝ ᱫᱷᱚᱨᱚᱢ ᱠᱳᱰ ᱠᱚ ᱮᱢ ᱠᱮᱜᱼᱟ, ᱦᱤᱱᱫᱩ, ᱢᱩᱥᱞᱤᱢ, ᱥᱤᱠᱷ, ᱤᱥᱟᱹᱭ, ᱡᱚᱭᱱᱚ ᱟᱨ ᱱᱚᱣᱟ ᱵᱩᱫᱽᱫᱷᱚ ᱫᱷᱚᱨᱢᱚ᱾ ᱢᱮᱱᱠᱷᱟᱱ ᱟᱵᱚ ᱟᱹᱫᱤᱵᱟᱹᱥᱤ ᱫᱚ ᱚᱠᱟ ᱫᱷᱚᱨᱚᱢ ᱨᱮ ᱢᱮᱱᱟᱜ ᱵᱚᱱᱟ? ᱱᱤᱛ ᱫᱷᱟᱹᱵᱤᱡ ᱦᱚᱸ ᱥᱮᱱᱥᱟᱥ ᱟᱫᱷᱟᱨ ᱛᱮ ᱱᱤᱛᱚᱜ ᱢᱮᱱᱟᱜ ᱵᱚᱱᱟ, ᱥᱮᱱᱥᱟᱥ ᱟᱫᱷᱟᱨ ᱛᱮ 15 ᱠᱨᱳᱲ ᱟᱹᱫᱤᱵᱟᱹᱥᱤ ᱵᱟᱝ ᱫᱚᱠᱚ ᱦᱤᱱᱫᱩ ᱨᱮᱠᱚ ᱞᱮᱠᱷᱟ ᱞᱮᱱᱟ, ᱟᱨ ᱵᱟᱝ ᱫᱚ ᱤᱥᱟᱹᱭ ᱨᱮ, ᱟᱨ ᱵᱟᱝ ᱫᱚ ᱮᱴᱟᱜ ᱫᱷᱚᱨᱚᱢ ᱨᱮ᱾ ᱛᱟᱦᱞᱮ 15 ᱠᱨᱳᱲ ᱦᱚᱲ ᱢᱚᱫᱽᱫᱷᱮ ᱨᱮ ᱥᱟᱱᱛᱟᱲ ᱢᱚᱴᱟᱢᱩᱴᱤ 1 ᱠᱨᱳᱲ ᱦᱚᱲ ᱢᱮᱱᱟᱜ ᱟᱠᱟᱫ ᱵᱚᱱᱟ ᱱᱚᱣᱟ ᱵᱷᱟᱨᱚᱛ ᱫᱤᱥᱚᱢ ᱨᱮ᱾ ᱢᱮᱱᱠᱷᱟᱱ ᱵᱷᱟᱨᱚᱛ ᱥᱟᱱᱛᱟᱲ ᱥᱩᱢᱩᱝ, ᱦᱚᱲ ᱦᱚᱯᱚᱱ ᱥᱩᱢᱩᱝ ᱨᱮᱦᱚᱸ ᱱᱚᱣᱟ ᱠᱷᱟᱹᱞᱤ ᱥᱟᱱᱛᱟᱲ ᱨᱮᱭᱟᱜ ᱠᱟᱛᱷᱟᱧ ᱞᱟᱹᱭᱮᱜᱼᱟ᱾ ᱩᱲᱤᱥᱥᱟ ᱨᱮᱫᱚ ᱥᱟᱨᱱᱟ ᱫᱷᱚᱨᱚᱢ ᱠᱚ ᱚᱞᱚᱜ ᱠᱟᱱᱟ ᱞᱟᱹᱭᱮᱫᱟ, ᱡᱷᱟᱲᱠᱷᱚᱸᱰ ᱨᱮᱫᱚ ᱥᱟᱨᱱᱟ ᱠᱚ ᱞᱟᱹᱭᱮᱫᱟ, ᱟᱨ ᱩᱨᱟᱹᱣ ᱠᱚᱫᱚ ᱠᱚ ᱟᱹᱫᱤ ᱫᱷᱚᱨᱚᱢ ᱠᱚ ᱞᱟᱹᱭᱮᱫᱟ᱾ ᱟᱨ ᱵᱟᱝᱜᱟᱞ ᱨᱮᱫᱚ ᱟᱹᱰᱤ ᱢᱟᱨᱟᱝ ᱜᱟᱹᱠᱷᱩᱲᱟᱭ ᱵᱩᱫᱽᱫᱷᱤᱡᱤᱵᱤ ᱛᱟᱦᱮᱸᱭᱟᱭ, ᱚᱞ ᱪᱤᱠᱤ ᱡᱚᱱᱚᱢ ᱫᱟᱛᱟ ᱡᱮᱢᱚᱱ ᱯᱚᱱᱰᱤᱛ ᱨᱚᱜᱷᱩᱱᱟᱛᱷ ᱢᱩᱨᱢᱩ, ᱩᱱᱤ ᱢᱮᱱ ᱠᱮᱫᱟᱭ, ᱵᱟᱝᱟ, ᱟᱵᱚᱣᱟᱜ ᱫᱷᱚᱨᱚᱢ ᱫᱚ, ᱟᱵᱚ ᱫᱚ ᱥᱟᱨᱱᱟ ᱫᱷᱚᱨᱚᱢ ᱠᱟᱱᱟ᱾ ᱢᱮᱱᱠᱷᱟᱱ ᱥᱟᱹᱫᱷᱩ ᱨᱟᱢᱪᱟᱸᱫᱽ ᱵᱟᱝᱜᱟᱞ ᱨᱮᱫᱚᱭ ᱞᱟᱹᱭᱮᱜᱼᱟ ᱥᱟᱹᱨᱤ ᱫᱷᱚᱨᱚᱢ ᱠᱟᱱᱟ᱾ ᱛᱟᱦᱞᱮ ᱵᱟᱨᱭᱟ ᱚᱞ ᱜᱩᱨᱩ, ᱵᱟᱨᱭᱟ ᱵᱤᱫᱽᱣᱟᱱ, ᱵᱟᱱᱟᱱ ᱵᱚᱸᱜᱟ ᱵᱟᱨᱟᱵᱟᱨᱤ ᱢᱟᱱᱟᱣ ᱵᱟᱛᱟᱣ᱾ ᱛᱟᱦᱞᱮ ᱥᱟᱹᱫᱷᱩ ᱨᱟᱢᱪᱟᱸᱫᱟᱜ ᱵᱚ ᱢᱟᱱᱟᱣᱟ ᱦᱚᱨ ᱰᱟᱦᱟᱨ ᱥᱮ ᱯᱚᱱᱰᱤᱛ ᱨᱚᱜᱷᱩᱱᱟᱛᱷ ᱢᱩᱨᱢᱩᱣᱟᱜ ᱦᱚᱨ ᱰᱟᱦᱟᱨ? ᱱᱚᱣᱟ ᱟᱵᱚ ᱠᱷᱮᱨᱣᱟᱞ ᱵᱚᱝᱥᱚ ᱛᱟᱞᱟᱨᱮ ᱟᱵᱚ ᱟᱹᱰᱤ ᱤᱭᱟᱹ ᱢᱮᱱᱟᱜᱼᱟ᱾ ᱟᱹᱞᱤᱧ ᱥᱟᱶᱛᱮ ᱢᱮᱱᱟᱜ ᱞᱤᱧᱟ All India Santal, All India Mahali Association, ᱟᱭᱢᱟ ᱨᱤᱱ ᱱᱚᱣᱟ ᱯᱚᱱᱚᱛ ᱯᱟᱨᱜᱟᱱᱟ ᱱᱩᱠᱤᱱ ᱢᱮᱱᱟᱜ ᱠᱤᱱᱟ, ᱟᱵᱚ ᱢᱟᱱᱮ ᱢᱚᱦᱟᱫᱮᱵ ᱥᱚᱨᱮᱱ ᱠᱟᱱᱟ ᱠᱤᱱ, ᱟᱨ ᱱᱟᱹᱠᱤᱱ ᱦᱩᱭᱩᱜ ᱠᱟᱱᱟ ᱠᱤᱱ ᱵᱤᱪᱟᱨᱯᱚᱛᱤ, ᱟᱞᱮᱨᱮᱱ ᱢᱟᱱᱮ ᱡᱚᱜᱽ ᱢᱟᱹᱡᱷᱤ ᱡᱟᱦᱟᱸ ᱠᱚ ᱢᱮᱛᱟ ᱠᱤᱱᱟ, ᱵᱤᱥᱥᱚᱱᱟᱛᱷ ᱥᱚᱨᱮᱱ ᱢᱮᱱᱟᱜ ᱠᱤᱱᱟ᱾ ᱱᱩᱭ ᱡᱷᱟᱲᱠᱷᱚᱸᱰ ᱠᱷᱚᱱᱮ ᱦᱮᱡ ᱟᱠᱟᱱᱟ, ᱡᱷᱟᱲᱠᱷᱚᱸᱰ ᱟᱱᱫᱳᱞᱚᱱ ᱯᱷᱟᱭᱴᱟᱨ ᱠᱟᱱᱟᱭ ᱵᱤᱠᱨᱚᱢ ᱵᱮᱥᱨᱟ᱾ ᱛᱚ ᱱᱚᱣᱟ ᱦᱚᱸᱧ ᱯᱨᱚᱪᱟᱨ ᱛᱟᱨᱟᱭᱮᱫᱟ᱾ ᱱᱚᱣᱟ ᱠᱩᱠᱞᱤ ᱨᱮᱭᱟᱜ ᱛᱮᱞᱟ ᱨᱩᱣᱟᱹᱲ ᱫᱚ ᱱᱚᱣᱟ ᱠᱟᱱᱟ ᱡᱮ ᱟᱵᱚ ᱱᱤᱛᱚᱝ ᱫᱚ ᱱᱚᱣᱟ ᱞᱮ ᱢᱮᱱ ᱦᱚᱪᱚᱭᱮᱫᱼᱟ ᱡᱮ ᱴᱷᱤᱠ ᱟᱪᱷᱮ, ᱵᱟᱝᱜᱟᱞ ᱨᱮᱫᱚ ᱥᱟᱹᱨᱤ ᱫᱷᱚᱨᱚᱢ, ᱡᱷᱟᱲᱠᱷᱚᱸᱰ ᱩᱲᱤᱥᱥᱟ ᱨᱮᱫᱚ ᱥᱟᱨᱱᱟ ᱫᱷᱚᱨᱚᱢ ᱥᱟᱱᱛᱟᱲ ᱠᱚ ᱢᱩᱫᱽᱨᱮ, ᱛᱚᱵᱮ ᱪᱷᱚᱛᱛᱤᱥᱜᱚᱲ ᱨᱮ ᱢᱮᱱᱟᱜ ᱠᱚᱫᱚ ᱩᱱᱠᱩ ᱫᱚ ᱪᱤᱞᱤ ᱫᱷᱚᱨᱚᱢ? ᱟᱹᱫᱤᱵᱟᱹᱥᱤ᱾ ᱟᱨ ᱢᱚᱫᱽᱫᱷᱚ ᱯᱨᱚᱫᱮᱥ ᱨᱮ ᱢᱮᱱᱟᱜ ᱠᱚᱫᱚ ᱜᱳᱸᱰ ᱢᱮᱱᱟᱜ ᱠᱚᱣᱟ, ᱵᱷᱤᱞ ᱢᱮᱱᱟᱜ ᱠᱚᱣᱟ, ᱨᱟᱡᱚᱥᱛᱷᱟᱱ ᱨᱮ ᱢᱤᱱᱟ ᱢᱮᱱᱟᱜ ᱠᱚᱣᱟ᱾ ᱛᱚ ᱱᱚᱣᱟ ᱴᱷᱟᱹᱣᱠᱟᱹ ᱟᱠᱟᱱᱟ ᱡᱮ ᱟᱯᱟᱱ ᱟᱹᱯᱤᱱ ᱡᱟᱦᱟᱸ ᱢᱟᱱᱚᱛ ᱢᱮᱱᱟᱜᱼᱟ, ᱚᱱᱟᱜᱮ ᱢᱟᱱᱟᱣ ᱯᱮ᱾ ᱪᱷᱮᱛᱨᱤᱭᱚ ᱥᱛᱚᱨ ᱨᱮ, ᱯᱚᱱᱚᱛ ᱥᱛᱚᱨ ᱨᱮ, ᱢᱮᱱᱠᱷᱟᱱ ᱨᱟᱥᱴᱨᱤᱭᱚ ᱥᱛᱚᱨ ᱨᱮ ᱞᱮᱵᱮᱞ ᱨᱮᱫᱚ ᱥᱮᱱᱴᱨᱟᱞ ᱜᱚᱵᱷᱚᱨᱱᱢᱮᱱᱴ ᱴᱷᱮᱱ ᱫᱚ ᱟᱹᱫᱤᱵᱟᱹᱥᱤ ᱫᱷᱚᱨᱚᱢ ᱠᱳᱰ ᱵᱚ ᱠᱚᱭᱮᱭᱟ ᱡᱮ ᱟᱞᱮ ᱱᱚᱣᱟ ᱡᱤᱱᱤᱥ ᱱᱚᱰᱮ ᱜᱮᱯ ᱢᱮᱱᱟᱜᱼᱟ, ᱟᱫᱟᱨᱥ ᱫᱚ ᱵᱟᱝᱟ, ᱚᱸᱰᱮ ᱟᱞᱮ ᱞᱟᱹᱜᱤᱫ ᱱᱚᱰᱮ ᱚᱞ ᱠᱟᱜ ᱢᱮ, ᱱᱚᱣᱟ ᱫᱚ ᱟᱹᱫᱤᱵᱟᱹᱥᱤ ᱫᱷᱚᱨᱚᱢ ᱠᱳᱰ᱾ ᱟᱨ ᱚᱱᱟᱨᱮ ᱡᱟᱦᱟᱸᱭ ᱥᱟᱨᱱᱟ ᱠᱟᱱᱟᱭ ᱩᱱᱤ ᱥᱟᱨᱱᱟ ᱵᱨᱮᱠᱮᱴ ᱨᱮ ᱚᱞ ᱢᱟᱭ, ᱟᱨ ᱡᱟᱦᱟᱸᱭ ᱚᱞᱟᱭ ᱥᱟᱹᱨᱤ, ᱥᱟᱹᱨᱤ ᱚᱞ ᱢᱟᱭ, ᱜᱳᱸᱰ ᱫᱚ ᱜᱳᱸᱰ ᱮ ᱚᱞ ᱢᱟ, ᱵᱷᱤᱞ ᱫᱚ ᱵᱷᱤᱞᱤ ᱚᱞ ᱢᱟᱭ᱾ ᱱᱚᱣᱟ ᱢᱤᱫᱴᱟᱝ ᱴᱷᱟᱹᱣᱠᱟᱹᱜ ᱠᱟᱱᱟ, ᱥᱚᱱᱫᱮᱥ ᱮᱢ ᱥᱟᱱᱟᱧ ᱠᱟᱱᱟ᱾ ᱟᱨ ᱱᱚᱣᱟ ᱞᱮᱱᱠᱷᱟᱱ ᱮᱯᱮᱨᱦᱮᱸᱰᱮ ᱪᱟᱞᱟᱜᱼᱟ ᱡᱮ ᱡᱚᱛᱚ ᱦᱚᱲ ᱢᱤᱫᱴᱟᱝ ᱜᱮ, ᱡᱚᱛᱚ ᱜᱮ ᱥᱟᱹᱨᱤ ᱫᱷᱚᱨᱚᱢ ᱢᱟᱱᱟᱣ ᱯᱮ, ᱵᱟᱵᱚ ᱵᱟᱫᱽᱫᱷᱚ ᱫᱟᱲᱮᱭᱟᱠᱚᱣᱟ᱾ ᱟᱨ ᱥᱟᱹᱨᱤ ᱫᱷᱚᱨᱚᱢ ᱢᱟᱱᱟᱣ ᱠᱚᱵᱚᱱ ᱢᱮᱛᱟ ᱠᱚᱣᱟ, ᱟᱯᱮ ᱫᱚ ᱥᱟᱨᱱᱟ ᱞᱟᱹᱭᱩᱜ ᱯᱮ, ᱚᱞᱚᱜ ᱯᱮ, ᱵᱟᱵᱚ ᱵᱟᱫᱽᱫᱷᱚ ᱫᱟᱲᱮᱭᱟᱠᱚᱣᱟ᱾ ᱱᱚᱣᱟ ᱫᱚ ᱟᱥᱟ ᱠᱟᱱᱟ, ᱱᱚᱣᱟ ᱫᱚ ᱯᱟᱹᱛᱭᱟᱹᱣ ᱠᱟᱱᱟ᱾ ᱡᱟᱦᱟᱸ ᱞᱮᱠᱟ ᱥᱮᱨᱣᱟ ᱦᱮᱡ ᱟᱠᱟᱱᱟ, ᱯᱚᱨᱚᱢᱯᱚᱨᱟ, ᱚᱱᱟ ᱜᱮᱵᱚ ᱢᱟᱱᱟᱣ ᱵᱟᱛᱟᱣ ᱢᱟ᱾ ᱛᱚᱵᱮ ᱪᱷᱚᱛᱨᱚ ᱪᱷᱟᱭᱟ, ᱡᱚᱛᱚ ᱦᱩᱰᱤᱧ ᱦᱩᱰᱤᱧ ᱫᱷᱚᱨᱚᱢ, ᱦᱮᱸ, ᱚᱱᱟ ᱨᱮᱭᱟᱜ ᱢᱟᱨᱟᱝ ᱪᱷᱚᱛᱨᱚ ᱪᱷᱟᱭᱟ ᱫᱚ ᱦᱩᱭᱩᱜ ᱠᱟᱱᱟ ᱟᱹᱫᱤᱵᱟᱹᱥᱤ ᱫᱷᱚᱨᱚᱢ ᱠᱳᱰ᱾ ᱵᱟᱥ, ᱱᱚᱣᱟ ᱜᱮ ᱥᱚᱱᱫᱮᱥ ᱟᱹᱞᱤᱧᱟᱜ᱾ ᱡᱚᱦᱟᱨ᱾ ᱦᱮᱸ᱾